ᱴᱷᱤᱠ ᱜᱮᱭᱟ, ᱟᱵᱚᱭᱤᱡ ᱫᱤᱥᱚᱢ ᱜᱚᱢᱠᱮ ᱥᱟᱞᱟᱜ ᱛᱮ ᱱᱚᱣᱟ ᱡᱩᱢ ᱢᱤᱴᱤᱝ ᱨᱮ ᱥᱮᱴᱮᱨ ᱟᱠᱟᱱ ᱡᱚᱛᱚ ᱠᱚᱜᱮ ᱡᱚᱦᱟᱨ᱾ ᱤᱧ ᱵᱤᱢᱚᱞ ᱢᱩᱨᱢᱩ, ᱠᱮᱱᱫᱨᱤᱭᱚ ᱥᱚᱝᱡᱳᱡᱚᱠ᱾ ᱛᱚ ᱤᱧ ᱠᱷᱟᱴᱚ ᱵᱤᱪᱟᱹᱨ ᱞᱮᱠᱟᱛᱮ ᱱᱤᱭᱟᱹᱜᱮ ᱞᱟᱹᱭ ᱥᱟᱱᱟᱧᱟ ᱡᱮ ᱟᱵᱚᱭᱤᱡ ᱡᱟᱦᱟᱸ ᱜᱚᱢᱠᱮ ᱡᱤᱣᱤᱫ ᱵᱚᱸᱜᱟ ᱡᱟᱦᱟᱸ ᱦᱚᱨ ᱠᱚᱭ ᱞᱟᱹᱭ ᱟᱹᱜᱩ ᱟᱠᱟᱫᱼᱟ ᱟᱨ ᱞᱟᱜᱟᱛᱟᱨ ᱱᱚᱜᱼᱚᱭ ᱞᱟᱹᱭ ᱟᱹᱜᱩᱭᱮᱫᱼᱟᱭ ᱱᱚᱜᱼᱚᱭ 40 ᱥᱟᱞ ᱠᱷᱚᱱ, ᱟᱨ ᱚᱱᱟ ᱠᱚ ᱴᱷᱤᱠ ᱚᱱᱟ ᱧᱮᱞ ᱤᱫᱤᱜ ᱠᱟᱱᱟ, ᱦᱩᱭ ᱤᱫᱤᱜ ᱠᱟᱱᱟ᱾ ᱟᱫᱚ ᱟᱵᱚᱭᱤᱡ ᱜᱚᱢᱠᱮ ᱫᱚ ᱟᱹᱰᱤ ᱢᱟᱨᱟᱝ ᱵᱤᱪᱟᱨᱚᱠ ᱠᱟᱱᱟᱭ ᱟᱨ ᱟᱹᱰᱤ ᱢᱟᱨᱟᱝ ᱱᱩᱭ ᱫᱚ ᱢᱤᱫᱴᱟᱝ ᱫᱩᱨᱫᱟᱨᱥᱤ ᱦᱚᱲ ᱠᱟᱱᱟᱭ, ᱫᱨᱤᱥᱴᱤᱠᱳᱬ ᱢᱮᱱᱟᱜ ᱛᱟᱭ᱾ ᱟᱨ ᱚᱱᱟ ᱞᱮᱠᱟᱛᱮ ᱟᱹᱰᱤ ᱜᱟᱱ ᱡᱤᱱᱤᱥ ᱮ ᱞᱟᱹᱭ ᱫᱟᱲᱮᱭᱟᱜ ᱠᱟᱱᱟᱭ᱾ ᱟᱨ ᱜᱚᱢᱠᱮ ᱫᱚ ᱱᱩᱭ ᱫᱚ ᱢᱟᱱᱮ ᱟᱹᱰᱤ ᱞᱚᱡᱤᱠ ᱛᱟᱭᱟ, ᱟᱹᱰᱤ ᱛᱮᱡᱟ, ᱟᱹᱰᱤ ᱞᱚᱡᱤᱠ ᱛᱟᱭᱟ ᱢᱮᱱᱟᱜᱼᱟ, ᱞᱚᱡᱤᱠᱮᱞ ᱦᱚᱲ ᱠᱟᱱᱟᱭ᱾ ᱟᱨ ᱟᱡ ᱛᱮᱦᱮᱧ ᱟᱹᱰᱤ ᱜᱟᱱ ᱟᱡ ᱴᱷᱮᱱ ᱰᱟᱴᱟ ᱢᱮᱱᱟᱜᱼᱟ, ᱵᱤᱪᱟᱹᱨ ᱨᱮᱭᱟᱜ ᱰᱟᱴᱟ, ᱪᱮ ᱫᱤᱥᱚᱢ ᱨᱮᱭᱟᱜ ᱰᱟᱴᱟ, ᱪᱮ ᱥᱚᱢᱟᱡᱽ ᱚᱠᱟ ᱥᱮᱫ ᱮ ᱫᱟᱹᱲᱟ, ᱪᱮᱫ ᱞᱮᱠᱟ ᱪᱟᱞᱟᱜ ᱫᱚᱨᱠᱟᱨ, ᱮᱴᱟᱜ ᱥᱚᱢᱟᱡᱽ ᱠᱚ, ᱡᱮᱛᱮ ᱞᱮᱠᱟᱱᱟᱜ ᱟᱡ ᱴᱷᱮᱱ ᱰᱟᱴᱟ ᱢᱮᱱᱟᱜᱼᱟ᱾ ᱛᱚ ᱚᱱᱟ ᱞᱮᱠᱟᱛᱮ ᱛᱮᱦᱮᱧ ᱩᱱᱟᱹᱜ ᱢᱟᱨᱟᱝ ᱟᱡ ᱵᱤᱪᱟᱹᱨ ᱮ ᱮᱢ ᱫᱟᱲᱮᱭᱟᱜ ᱠᱟᱱᱟᱭ᱾ ᱟᱨ ᱱᱚᱣᱟ ᱫᱤᱥᱚᱢ ᱫᱚ ᱱᱤᱛᱚᱜ ᱫᱚ ᱞᱚᱡᱤᱠ ᱛᱮᱜᱮ ᱪᱟᱞᱟᱜ ᱠᱟᱱᱟ᱾ ᱛᱚ ᱡᱟᱦᱟᱸᱭ ᱦᱚᱲ ᱴᱷᱮᱱ ᱞᱚᱡᱤᱠ ᱢᱮᱱᱟᱜᱼᱟ, ᱩᱱᱤ ᱫᱚ ᱟᱹᱰᱤ ᱡᱤᱞᱤᱧ ᱮ ᱩᱭᱦᱟᱹᱨ ᱫᱟᱲᱮᱭᱟᱜᱼᱟ, ᱟᱹᱰᱤ ᱪᱮᱛᱟᱱ ᱫᱷᱟᱹᱨᱤᱡ ᱮ ᱨᱟᱠᱟᱵ ᱫᱟᱲᱮᱭᱟᱜᱼᱟ, ᱪᱟᱦᱮ ᱩᱱᱤ ᱫᱚ ᱵᱳᱭᱜᱟᱱᱤᱠ ᱦᱩᱭᱩᱜ, ᱪᱟᱦᱮ ᱟᱨ ᱡᱟᱦᱟᱸᱭ ᱜᱮ ᱵᱤᱪᱟᱨᱚᱠ ᱦᱩᱭᱩᱜ᱾ ᱛᱚ ᱚᱱᱟ ᱞᱮᱠᱟᱛᱮ ᱜᱚᱢᱠᱮ ᱫᱚ ᱢᱤᱫᱴᱟᱝ ᱥᱚᱢᱟᱡᱽ ᱨᱮᱱ ᱟᱹᱰᱤ ᱢᱟᱨᱟᱝ ᱵᱤᱪᱟᱨᱚᱠ ᱠᱟᱱᱟᱭ᱾ ᱟᱫᱚ ᱚᱱᱟ ᱞᱮᱠᱟᱛᱮ ᱛᱮᱦᱮᱧ ᱟᱵᱚ ᱥᱚᱢᱟᱡᱽ ᱨᱮ ᱡᱟᱦᱟᱸ ᱜᱮ ᱵᱟᱹᱲᱤᱡ ᱡᱤᱱᱤᱥ ᱠᱚ ᱧᱮᱞᱚᱜ ᱠᱟᱱᱟ, ᱱᱚᱣᱟ ᱠᱚ ᱧᱮᱞ ᱧᱟᱢ ᱠᱟᱛᱮ ᱢᱤᱫᱴᱟᱝ ᱱᱟᱣᱟ ᱥᱚᱢᱟᱡᱽ ᱵᱮᱱᱟᱣ ᱨᱟᱠᱟᱵ ᱨᱮᱭᱟᱜ ᱡᱟᱦᱟᱸ ᱞᱚᱡᱤᱠᱮᱞ ᱥᱚᱢᱟᱡᱽ, ᱱᱚᱣᱟ ᱠᱟᱹᱢᱤ ᱦᱚᱨᱟ ᱨᱮ ᱢᱮᱱᱟᱭᱟ᱾ ᱟᱫᱚ ᱵᱟᱨ ᱵᱟᱨ ᱟᱵᱚ ᱜᱚᱢᱠᱮ ᱟᱹᱰᱤ ᱜᱟᱱ ᱠᱟᱛᱷᱟᱭ ᱞᱟᱹᱭᱮᱫ ᱜᱮᱭᱟ, ᱞᱮᱠᱤᱱ ᱮᱱ ᱨᱮᱦᱚᱸ ᱱᱚᱣᱟ ᱟᱵᱚ ᱥᱚᱢᱟᱡᱽ ᱨᱤᱡ ᱦᱚᱲ ᱡᱟᱦᱟᱸ ᱜᱮ ᱟᱹᱰᱤ ᱜᱟᱱ ᱫᱚ ᱠᱚ ᱵᱤᱪᱟᱹᱨ ᱠᱚ ᱥᱮᱴᱮᱨ ᱫᱟᱲᱮᱭᱟᱜ ᱠᱟᱱ ᱜᱮᱭᱟ, ᱞᱮᱠᱤᱱ ᱢᱤᱫᱴᱟᱝ ᱫᱚ ᱦᱤᱸᱥᱟᱹ ᱥᱩᱭᱟᱹ ᱠᱟᱨᱚᱱ ᱛᱮ, ᱟᱨ ᱫᱚᱥᱟᱨ ᱫᱚ ᱦᱤᱸᱥᱟᱹ ᱥᱩᱭᱟᱹ ᱠᱟᱨᱚᱱ ᱦᱚᱸ ᱩᱱᱟᱹᱜ ᱢᱮᱱᱟᱜ ᱜᱮᱭᱟ, ᱞᱮᱠᱤᱱ ᱮᱱ ᱨᱮᱦᱚᱸ ᱢᱤᱫᱴᱟᱝ ᱞᱚᱡᱤᱠ ᱵᱟᱹᱱᱩᱜᱼᱟ᱾ ᱛᱚ ᱡᱟᱦᱟᱸ ᱥᱚᱢᱟᱡᱽ ᱨᱤᱡ ᱦᱚᱲ ᱜᱮ ᱡᱩᱫᱤ ᱞᱚᱡᱤᱠᱮᱞ ᱚᱱᱟ ᱥᱚᱢᱟᱡᱽ ᱨᱤᱡ ᱵᱟᱠᱚ ᱛᱟᱦᱮᱱᱟ, ᱮᱱᱠᱷᱟᱱ ᱚᱱᱟ ᱥᱚᱢᱟᱡᱽ ᱫᱚ ᱛᱟᱭᱚᱢᱚᱜ ᱜᱮᱭᱟ᱾ ᱟᱫᱚ ᱛᱮᱦᱮᱧ ᱟᱵᱚ ᱜᱚᱢᱠᱮ ᱞᱚᱡᱤᱠ ᱜᱮ ᱪᱮᱫ ᱮᱫ ᱠᱚᱣᱟᱭ᱾ ᱛᱚ ᱚᱱᱟ ᱞᱮᱠᱟᱛᱮ ᱞᱮᱠᱤᱱ ᱮᱱ ᱨᱮᱦᱚᱸ ᱟᱵᱚ ᱥᱚᱢᱟᱡᱽ ᱫᱚ ᱚᱱᱟ ᱞᱚᱡᱤᱠ ᱚᱱᱟ ᱵᱟᱭ ᱥᱟᱵ ᱫᱟᱲᱮᱭᱟᱜ ᱠᱟᱱᱟ᱾ ᱟᱨ ᱟᱵᱚ ᱱᱚᱣᱟ ᱥᱚᱢᱟᱡᱽ ᱨᱮ ᱜᱚᱢᱠᱮ ᱟᱹᱰᱤ ᱫᱷᱟᱣ ᱞᱟᱹᱭ ᱟᱠᱟᱫ ᱡᱮ ᱱᱚᱰᱮ ᱟᱵᱚ ᱥᱚᱢᱟᱡᱽ ᱨᱮ ᱚᱱᱟ ᱞᱚᱡᱤᱠ ᱦᱚᱸ ᱵᱟᱹᱱᱩᱜᱼᱟ, ᱟᱨ ᱦᱚᱲ ᱢᱟᱱᱮ ᱢᱟᱱ ᱥᱚᱢᱢᱟᱱ ᱮᱢᱚᱜ ᱦᱚᱸ ᱟᱹᱣᱨᱤ ᱵᱚᱱ ᱪᱮᱫᱟ ᱥᱚᱢᱟᱡᱽ ᱨᱤᱱ ᱦᱚᱲ, ᱪᱮ ᱥᱟᱨᱦᱟᱣ ᱵᱟᱹᱱᱩᱜᱼᱟ, ᱟᱨ ᱵᱮᱥᱟᱜ ᱡᱟᱦᱟᱸ ᱱᱤᱱᱫᱟᱹ ᱪᱮ ᱵᱤᱨᱳᱫᱷ ᱚᱱᱟ ᱦᱚᱸ ᱵᱟᱹᱱᱩᱜᱼᱟ, ᱢᱟᱱᱮ ᱵᱮᱥᱟᱜ ᱥᱟᱨᱦᱟᱣ ᱦᱚᱸ ᱵᱟᱹᱱᱩᱜᱼᱟ ᱟᱨ ᱵᱟᱹᱲᱤᱡᱟᱜ ᱱᱤᱱᱫᱟᱹ ᱪᱮ ᱵᱤᱨᱳᱫᱷ ᱦᱚᱸ ᱵᱟᱹᱱᱩᱜᱼᱟ᱾ ᱛᱚ ᱚᱱᱟ ᱞᱮᱠᱟᱛᱮ ᱜᱚᱢᱠᱮ ᱱᱚᱣᱟ ᱜᱮ ᱞᱟᱹᱭᱮᱫᱼᱟᱭ ᱡᱮ ᱟᱵᱚ ᱵᱚᱱ ᱞᱚᱡᱤᱠ ᱨᱮᱵᱚᱱ ᱦᱤᱡᱩᱜ ᱠᱟᱱᱟ᱾ ᱟᱫᱚ ᱛᱮᱦᱮᱧ ᱡᱟᱦᱟᱸ ᱜᱮ ᱱᱩᱠᱩ ᱢᱟᱹᱡᱷᱤ ᱯᱟᱨᱜᱟᱱᱟ ᱮᱢᱟᱱ ᱠᱚ ᱢᱮᱱᱟᱜ ᱠᱚᱣᱟ, ᱱᱚᱣᱟ ᱫᱤᱱ ᱜᱮᱵᱚᱱ ᱪᱟᱨᱪᱟ ᱟᱹᱜᱩᱭᱟ ᱡᱮ ᱱᱩᱠᱩ ᱫᱚ ᱢᱮᱡᱤᱠᱮᱞ ᱦᱚᱲ ᱠᱟᱱᱟ ᱠᱚ᱾ ᱟᱫᱚ ᱱᱩᱠᱩ ᱞᱚᱡᱤᱠ ᱥᱮᱫ ᱵᱚᱱ ᱟᱹᱜᱩᱭᱮᱫ ᱠᱚᱣᱟ᱾ ᱛᱚ ᱡᱟᱦᱟᱸ ᱜᱮ ᱱᱚᱜᱼᱚᱭ ᱟᱵᱚᱣᱟᱜ ᱥᱚᱢᱟᱡᱽ ᱫᱚ ᱚᱱᱟ ᱢᱮᱡᱤᱠ ᱛᱮᱜᱮ ᱪᱟᱞᱟᱜ ᱠᱟᱱᱟ, ᱡᱟᱦᱟᱸ ᱜᱮ ᱨᱩᱢᱩᱜ ᱵᱩᱞᱩᱜ ᱪᱮ ᱡᱟᱦᱟᱱᱟᱜ ᱜᱮ᱾ ᱞᱮᱠᱤᱱ ᱜᱚᱢᱠᱮ ᱫᱚ ᱱᱚᱣᱟ ᱜᱮ ᱞᱟᱹᱭᱮᱜᱼᱟ ᱡᱮ ᱮᱴᱟᱜ ᱥᱚᱢᱟᱡᱽ ᱦᱚᱸ ᱢᱮᱱᱟᱜ ᱜᱮᱭᱟ, ᱞᱮᱠᱤᱱ ᱞᱚᱡᱤᱠ ᱟᱹᱜᱩ, ᱢᱟᱱᱮ ᱢᱮᱡᱤᱠ ᱟᱹᱜᱩ ᱠᱟᱛᱮ ᱩᱱᱠᱩ ᱫᱚ ᱞᱚᱡᱤᱠ ᱥᱮᱫ ᱠᱚ ᱵᱚᱫᱚᱞᱮᱫ ᱠᱚᱣᱟ᱾ ᱞᱮᱠᱤᱱ ᱱᱚᱣᱟ ᱟᱵᱚ ᱴᱷᱮᱱ ᱫᱚ ᱚᱱᱟ ᱵᱟᱭ ᱧᱮᱞ ᱧᱟᱢᱚᱜ ᱠᱟᱱᱟ᱾ ᱟᱫᱚ ᱚᱱᱟ ᱞᱮᱠᱟᱛᱮ ᱢᱟᱱᱮ ᱟᱵᱚ ᱱᱚᱜᱼᱚᱭ ᱜᱚᱢᱠᱮ ᱡᱮ ᱱᱩᱱᱟᱹᱜ ᱰᱷᱮᱨᱮ ᱠᱟᱹᱢᱤᱭᱮᱫᱼᱟᱭ, ᱢᱟᱱᱮ ᱱᱩᱭ ᱵᱟᱵᱚᱱ ᱧᱮᱞ ᱧᱟᱢ ᱫᱟᱲᱮᱭᱟᱭ ᱠᱟᱱᱟ, ᱱᱩᱭ ᱵᱟᱵᱚᱱ ᱯᱟᱸᱡᱟ ᱫᱟᱲᱮᱭᱟᱭ ᱠᱟᱱᱟ, ᱛᱚ ᱱᱚᱣᱟᱛᱮ ᱥᱚᱢᱟᱡᱽ ᱨᱮ ᱟᱹᱰᱤ ᱢᱟᱨᱟᱝ ᱱᱩᱠᱥᱟᱱ ᱦᱩᱭᱩᱜ ᱠᱟᱱᱟ᱾ ᱞᱮᱠᱤᱱ ᱱᱚᱣᱟ ᱜᱮ ᱡᱩᱫᱤ ᱦᱩᱱᱟᱹᱝ ᱮᱴᱟᱜ ᱥᱚᱢᱟᱡᱽ ᱨᱮ ᱛᱟᱦᱮᱸ ᱠᱚᱜᱼᱟ, ᱮᱱᱠᱷᱟᱱ ᱫᱚ ᱟᱵᱚ ᱚᱱᱟ ᱥᱚᱢᱟᱡᱽ ᱫᱚ ᱟᱹᱰᱤ ᱜᱟᱱ ᱞᱟᱦᱟ ᱠᱚᱜᱼᱟ᱾ ᱟᱫᱚ ᱚᱱᱟ ᱞᱮᱠᱟᱛᱮ ᱟᱵᱚ ᱱᱤᱛᱚᱜ ᱱᱟᱣᱟ ᱠᱚᱱᱥᱮᱯᱴ ᱜᱚᱢᱠᱮᱭᱟᱜ ᱤᱭᱟᱹ ᱞᱮᱠᱟᱛᱮ ᱡᱮ ᱡᱟᱦᱟᱸ ᱜᱮ ᱚᱱᱟ ᱵᱟᱹᱲᱤᱡ ᱡᱤᱱᱤᱥ ᱠᱚ ᱪᱟᱞᱟᱜ ᱠᱟᱱᱟ, ᱨᱩᱢᱩᱜ ᱵᱩᱞᱩᱜ, ᱱᱚᱣᱟ ᱨᱮᱫᱚ ᱠᱳᱱᱳ ᱞᱚᱡᱤᱠ ᱵᱟᱹᱱᱩᱜᱼᱟ᱾ ᱱᱤᱛᱚᱜ ᱟᱵᱚ ᱫᱤᱥᱚᱢ ᱨᱮ ᱟᱹᱰᱤ ᱜᱟᱱ ᱱᱚᱜᱼᱚᱭ ᱟᱹᱭ ᱠᱟᱹᱱᱩᱱ ᱵᱮᱱᱟᱣ ᱮᱱᱟ, ᱥᱚᱝᱵᱤᱫᱷᱟᱱ ᱠᱟᱹᱱᱩᱱ ᱵᱮᱱᱟᱣ ᱮᱱᱟ, ᱱᱚᱣᱟ ᱫᱚ ᱞᱚᱡᱤᱠ ᱛᱮ ᱪᱟᱞᱟᱜᱼᱟ, ᱵᱤᱪᱟᱹᱨ ᱛᱮ ᱪᱟᱞᱟᱜᱼᱟ, ᱠᱟᱹᱱᱩᱱ ᱛᱮ ᱪᱟᱞᱟᱜᱼᱟ᱾ ᱞᱮᱠᱤᱱ ᱱᱚᱣᱟ ᱨᱮ ᱟᱵᱚᱨᱤᱡ ᱡᱟᱦᱟᱸ ᱜᱮ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱟᱫᱚ ᱱᱩᱠᱩ ᱱᱚᱣᱟ ᱵᱟᱠᱚ ᱪᱮᱫ ᱫᱟᱲᱮᱭᱟᱜ ᱠᱟᱱᱟ, ᱵᱟᱠᱚ ᱥᱟᱵ ᱫᱟᱲᱮᱭᱟᱜ ᱠᱟᱱᱛᱮ ᱛᱮᱦᱮᱧ ᱥᱟᱦᱮᱵ ᱵᱟᱵᱚ ᱯᱟᱸᱡᱟ ᱫᱟᱲᱮᱭᱟᱭ ᱠᱟᱱᱟ᱾ ᱟᱨ ᱱᱩᱠᱩ ᱩᱞᱴᱟᱹ ᱠᱟᱹᱢᱤ ᱨᱮ ᱢᱮᱱᱟᱜ ᱠᱚᱣᱟ᱾ ᱟᱫᱚ ᱚᱱᱟ ᱞᱮᱠᱟᱛᱮ ᱟᱵᱚ ᱜᱚᱢᱠᱮᱭᱟᱜ ᱠᱟᱛᱷᱟ ᱞᱮᱠᱟᱛᱮ ᱚᱱᱟ ᱡᱟᱦᱟᱸ ᱛᱤᱱᱟᱹᱜ ᱜᱮ ᱟᱵᱚ ᱚᱱᱟ ᱵᱚᱱ ᱯᱟᱥᱱᱟᱣ ᱫᱟᱲᱮᱭᱟᱜᱼᱟ, ᱡᱮ ᱱᱚᱜᱼᱚᱭ ᱡᱟᱦᱟᱸ ᱞᱮᱠᱟ ᱢᱟᱹᱡᱷᱤ ᱯᱟᱨᱜᱟᱱᱟ ᱠᱚ ᱠᱟᱛᱷᱟ ᱫᱚ ᱱᱤᱛᱚᱜ ᱡᱟᱦᱟᱸ ᱰᱟᱴᱟ ᱞᱮᱠᱟᱛᱮ ᱵᱚᱱ ᱢᱮᱱᱮᱜᱼᱟ, ᱡᱮ ᱱᱩᱠᱩ ᱢᱟᱹᱡᱷᱤ ᱯᱟᱨᱜᱟᱱᱟ ᱫᱚ ᱟᱵᱚ ᱚᱱᱟ ᱵᱚᱱ ᱪᱮᱫ ᱠᱚᱣᱟ, ᱪᱮ ᱚᱞ ᱯᱟᱲᱦᱟᱣ ᱠᱚ ᱱᱚᱰᱮ ᱱᱤᱛᱚᱜ ᱫᱷᱟᱹᱨᱤᱡ ᱵᱚᱱ ᱧᱮᱞ ᱧᱟᱢᱮᱫᱼᱟ ᱪᱮ ᱟᱹᱰᱤ ᱜᱟᱱ ᱡᱟᱭᱜᱟ ᱨᱮ ᱚᱞ ᱯᱟᱲᱦᱟᱣ ᱦᱚᱲ ᱵᱟᱹᱱᱩᱜ ᱠᱚᱣᱟ, ᱥᱚᱝᱵᱤᱫᱷᱟᱱ ᱜᱮᱭᱟᱱ ᱦᱚᱸ ᱵᱟᱹᱱᱩᱜᱼᱟ, ᱟᱹᱰᱤ ᱞᱮᱠᱟᱱ ᱜᱮᱭᱟᱱ ᱵᱟᱹᱱᱩᱜ ᱛᱮ ᱠᱟᱛᱷᱟ ᱫᱚ ᱟᱵᱚ ᱡᱩᱢᱤᱫ ᱵᱟᱭ ᱦᱩᱭ ᱫᱟᱲᱮᱭᱟᱜ ᱠᱟᱱᱟ᱾ ᱜᱚᱢᱠᱮ ᱢᱮᱱᱮᱫᱼᱟ ᱪᱮ ᱱᱤᱛᱚᱜ ᱟᱨ ᱢᱤᱫᱴᱟᱝ ᱯᱷᱚᱨᱢᱩᱞᱟ ᱡᱟᱦᱟᱸᱭ ᱮᱢ ᱟᱠᱟᱫᱼᱟ ᱡᱮ ᱦᱚᱲ ᱡᱩᱢᱤᱫ ᱟᱨ ᱵᱷᱳᱴ ᱡᱩᱢᱤᱫ᱾ ᱟᱫᱚ ᱱᱚᱣᱟ ᱫᱚ ᱢᱤᱫᱴᱟᱝ ᱡᱟᱦᱟᱸᱭ ᱥᱚᱝᱵᱤᱫᱷᱟᱱ ᱠᱟᱹᱱᱩᱱᱮ ᱵᱟᱰᱟᱭᱟ, ᱥᱚᱝᱵᱤᱫᱷᱟᱱ ᱪᱮᱫ ᱞᱮᱠᱟ ᱪᱟᱞᱟᱜ ᱠᱟᱱᱟ, ᱭᱟ ᱞᱚᱡᱤᱠ ᱡᱟᱦᱟᱸᱭ ᱵᱷᱤᱲᱟᱹᱣᱟᱭ, ᱩᱱᱤ ᱮᱱᱟᱝ ᱱᱚᱣᱟ ᱫᱚᱭ ᱦᱮᱡ ᱫᱟᱲᱮᱭᱟᱜᱼᱟ᱾ ᱛᱚ ᱟᱵᱚ ᱴᱷᱮᱱ ᱵᱟᱹᱱᱩᱜ ᱛᱮ, ᱱᱚᱣᱟ ᱞᱚᱡᱤᱠ ᱵᱟᱹᱱᱩᱜ ᱛᱮ ᱠᱟᱛᱷᱟ ᱫᱚ ᱦᱚᱲ ᱡᱩᱢᱤᱫ ᱟᱨ ᱦᱚᱲ ᱡᱩᱢᱤᱫ ᱚᱱᱟ ᱵᱟᱭ ᱵᱮᱱᱟᱜ ᱠᱟᱱᱟ᱾ ᱟᱨ ᱱᱚᱣᱟ ᱵᱟᱭ ᱵᱮᱱᱟᱜ ᱠᱟᱱᱟ, ᱟᱵᱚ ᱠᱟᱛᱷᱟ ᱫᱚ ᱚᱱᱟ ᱡᱟᱦᱟᱸ ᱚᱫᱷᱤᱠᱟᱨ ᱢᱮᱱᱟᱜᱼᱟ, ᱱᱚᱣᱟ ᱵᱟᱵᱚᱱ ᱧᱟᱢ ᱫᱟᱲᱮᱭᱟᱜ ᱠᱟᱱᱟ᱾ ᱡᱟᱦᱟᱸ ᱞᱮᱠᱟ ᱮᱴᱟᱜ ᱥᱚᱢᱟᱡᱽ ᱠᱚ, ᱱᱩᱠᱩ ᱡᱟᱦᱟᱸ ᱞᱮᱠᱟ ᱢᱩᱥᱚᱞᱢᱟᱱ ᱠᱚ, ᱛᱚ ᱱᱩᱠᱩ ᱫᱚ ᱩᱱᱟᱹᱜ ᱰᱷᱮᱨ ᱡᱩᱢᱤᱫ ᱢᱮᱱᱟᱜᱼᱟ ᱡᱮ ᱱᱩᱠᱩ ᱫᱚ ᱢᱟᱨᱟᱝ ᱢᱟᱨᱟᱝ ᱵᱤᱪᱟᱹᱨ ᱠᱚ ᱪᱮ ᱟᱠᱚ ᱟᱹᱭᱩᱨᱤᱭᱟᱹ ᱱᱩᱠᱩ ᱠᱚ ᱵᱟᱛᱟᱣ ᱠᱚᱣᱟ ᱟᱨ ᱱᱩᱠᱩᱣᱟᱜ ᱠᱟᱛᱷᱟ ᱛᱮᱠᱚ ᱪᱟᱞᱟᱜ ᱠᱟᱱᱟ᱾ ᱟᱨ ᱡᱩᱢᱤᱫ ᱠᱟᱛᱮ ᱱᱚᱣᱟ ᱟᱠᱚᱣᱟᱜ ᱡᱮᱛᱮ ᱞᱮᱠᱟᱱᱟᱜ ᱚᱫᱷᱤᱠᱟᱨ ᱠᱚ ᱧᱟᱢᱟ᱾ ᱱᱚᱜᱼᱚᱭ ᱦᱚᱞᱟ ᱚᱱᱟ ᱤᱫ ᱛᱟᱠᱚ ᱦᱩᱭᱱᱟ, ᱱᱚᱣᱟ ᱨᱮ ᱟᱹᱰᱤ ᱜᱟᱱ ᱦᱚᱲ ᱠᱚ ᱡᱟᱣᱨᱟᱭᱮᱱᱟ ᱜᱚᱴᱟ, ᱟᱨ ᱱᱩᱠᱩᱣᱟᱜ ᱢᱤᱫ ᱫᱷᱟᱣ ᱛᱮᱜᱮ ᱦᱩᱭᱩᱜ ᱠᱟᱱᱟ ᱜᱚᱴᱟ ᱵᱷᱟᱨᱚᱛ ᱨᱮ᱾ ᱛᱚ ᱚᱱᱟ ᱞᱮᱠᱟ ᱟᱵᱚ ᱫᱚ ᱵᱟᱭ ᱧᱮᱞ ᱧᱟᱢᱚᱜ ᱠᱟᱱᱟ᱾ ᱞᱮᱠᱤᱱ ᱜᱚᱢᱠᱮ ᱫᱚ ᱞᱟᱹᱭᱮᱫ ᱜᱮᱭᱟ, ᱞᱮᱠᱤᱱ ᱜᱚᱢᱠᱮ ᱦᱚᱲ ᱵᱚᱱ ᱵᱟᱛᱟᱣᱮᱭᱟ ᱛᱚᱵᱮ ᱛᱚ᱾ ᱱᱩᱭᱟᱜ ᱦᱚᱨ ᱱᱚᱜᱼᱚᱭ ᱟᱹᱰᱤ ᱜᱟᱱᱮ ᱞᱟᱹᱭᱮᱫ ᱜᱮᱭᱟ, ᱞᱮᱠᱤᱱ ᱱᱚᱣᱟ ᱢᱟ ᱟᱵᱚ ᱯᱟᱹᱛᱭᱟᱹᱣ ᱜᱮ ᱵᱟᱵᱚᱱ ᱫᱟᱲᱮᱭᱟᱜ ᱠᱟᱱᱟ᱾ ᱱᱩᱭ ᱢᱮᱱᱟ ᱪᱮ ᱦᱚᱲ ᱦᱚᱸᱵᱚᱱ ᱡᱩᱢᱤᱫᱚᱜᱼᱟ, ᱵᱷᱳᱴ ᱦᱚᱸᱵᱚᱱ ᱡᱩᱢᱤᱫᱚᱜᱼᱟ, ᱮᱱᱠᱷᱟᱱ ᱜᱮ ᱟᱵᱚᱣᱟᱜ ᱚᱫᱷᱤᱠᱟᱨ ᱧᱟᱢᱚᱜᱼᱟ, ᱡᱟᱦᱟᱸ ᱜᱮ ᱱᱚᱜᱼᱚᱭ ᱟᱵᱚᱣᱟᱜ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱵᱷᱟᱥᱟ ᱨᱮᱭᱟᱜ, ᱫᱷᱚᱨᱚᱢ ᱨᱮᱭᱟᱜ, ᱪᱮ ᱟᱵᱚᱣᱟᱜ ᱱᱚᱠᱨᱤ ᱪᱟᱹᱠᱨᱤ ᱨᱮᱭᱟᱜ᱾ ᱱᱚᱣᱟ ᱫᱚ ᱚᱱᱟ ᱛᱮᱜᱮ ᱧᱟᱢᱚᱜᱼᱟ, ᱦᱚᱲ ᱡᱩᱢᱤᱫ ᱟᱨ ᱵᱷᱳᱴ ᱡᱩᱢᱤᱫ ᱛᱮᱜᱮ᱾ ᱟᱫᱚ ᱚᱱᱟ ᱞᱮᱠᱟᱛᱮ ᱟᱵᱚ ᱡᱩᱫᱤ ᱱᱚᱣᱟ ᱦᱚᱲ ᱡᱩᱢᱤᱫ ᱟᱨ ᱵᱷᱳᱴ ᱡᱩᱢᱤᱫ ᱚᱱᱟ ᱵᱟᱵᱚᱱ ᱵᱩᱡᱷᱟᱹᱣ ᱫᱟᱲᱮᱭᱟᱜᱼᱟ, ᱮᱱᱠᱷᱟᱱ ᱱᱚᱣᱟ ᱡᱤᱱᱤᱥ ᱠᱚ ᱵᱟᱭ ᱧᱟᱢᱚᱜᱼᱟ᱾ ᱟᱨ ᱚᱱᱟ ᱞᱮᱠᱟᱛᱮ ᱱᱤᱛᱚᱜ ᱟᱵᱚ ᱡᱟᱦᱟᱸ ᱜᱚᱢᱠᱮᱭᱟᱜ ᱡᱟᱦᱟᱸ ᱟᱹᱰᱤ ᱜᱟᱱ ᱡᱤᱱᱤᱥ ᱮ ᱩᱭᱦᱟᱹᱨ ᱟᱹᱜᱩ ᱟᱠᱟᱫᱼᱟᱭ, ᱞᱟᱹᱭ ᱟᱹᱜᱩᱭᱮᱫᱼᱟ, ᱟᱫᱚ ᱱᱚᱣᱟ ᱟᱵᱚ ᱯᱩᱨᱟᱹ ᱵᱚᱱ ᱠᱟᱹᱢᱤ ᱨᱮᱵᱚᱱ ᱟᱬᱜᱚᱜᱼᱟ ᱟᱨ ᱚᱱᱟ ᱞᱮᱠᱟᱛᱮ ᱟᱵᱚ ᱡᱩᱢᱤᱫ ᱠᱟᱛᱮ ᱵᱚᱱ ᱡᱤᱛᱠᱟᱹᱨ ᱫᱟᱲᱮᱭᱟᱜᱼᱟ᱾ ᱟᱨ ᱱᱩᱠᱩ ᱡᱟᱵ ᱛᱚᱠ ᱠᱚ ᱱᱚᱣᱟ ᱞᱮᱠᱟᱛᱮ ᱟᱵᱚ ᱞᱚᱡᱤᱠᱟᱞ ᱢᱟᱹᱡᱷᱤ ᱵᱟᱵᱚᱱ ᱟᱹᱜᱩ ᱠᱚᱣᱟ, ᱵᱟᱵᱚᱱ ᱯᱚᱨᱤᱵᱚᱨᱛᱚᱱ ᱠᱚᱣᱟ, ᱮᱱᱠᱷᱟᱱ ᱚᱱᱟ ᱡᱩᱢᱤᱫ ᱵᱟᱭ ᱵᱮᱱᱟᱜᱼᱟ᱾ ᱛᱚ ᱚᱱᱟ ᱞᱮᱠᱟᱛᱮ ᱟᱵᱚ ᱱᱤᱛᱚᱜ ᱱᱚᱜᱼᱚ ᱱᱚᱣᱟ ᱵᱚᱱ ᱥᱟᱵ ᱧᱟᱢ ᱠᱮᱜᱼᱟ ᱜᱚᱢᱠᱮᱭᱟᱜ ᱟᱹᱭᱩᱨ ᱛᱮ, ᱡᱮ ᱟᱵᱚᱣᱟᱜ ᱢᱟᱱᱮ ᱡᱟᱦᱟᱸ ᱢᱮᱡᱤᱠ ᱢᱮᱱᱟᱜᱼᱟ ᱟᱹᱛᱩ ᱫᱤᱥᱚᱢ ᱨᱮ ᱢᱟᱹᱡᱷᱤ ᱯᱟᱨᱜᱟᱱᱟ ᱠᱚᱴᱷᱮᱱ, ᱟᱫᱚ ᱱᱚᱣᱟ ᱡᱤᱱᱤᱥ ᱵᱚᱱ ᱪᱟᱵᱟᱭᱟ, ᱢᱮᱡᱤᱠ ᱟᱨ ᱞᱚᱡᱤᱠ ᱵᱚᱱ ᱟᱹᱜᱩᱭᱟ᱾ ᱢᱟᱱᱮ ᱚᱞ ᱯᱟᱲᱦᱟᱣ ᱦᱚᱲ ᱠᱚ ᱟᱵᱚ ᱵᱚᱱ ᱢᱟᱹᱡᱷᱤ ᱯᱟᱨᱜᱟᱱᱟ ᱤᱭᱟᱹ ᱨᱮᱵᱚᱱ ᱫᱚᱦᱚ ᱠᱚᱣᱟ, ᱟᱹᱜᱩ ᱠᱚᱣᱟ, ᱮᱱᱠᱷᱟᱱ ᱩᱱᱠᱩ ᱢᱤᱫᱴᱟᱝ ᱥᱟᱝᱵᱤᱫᱷᱟᱱᱤᱠ ᱟᱠᱟᱨ ᱛᱮ ᱭᱟ ᱱᱤᱛᱚᱜ ᱫᱩᱱᱤᱭᱟᱹ ᱨᱮ ᱪᱮᱫ ᱞᱮᱠᱟ ᱪᱟᱞᱟᱜ ᱠᱟᱱᱟ, ᱵᱷᱳᱴ ᱫᱟᱲᱮᱛᱮ, ᱡᱩᱢᱤᱫ ᱫᱟᱲᱮᱛᱮ ᱦᱚᱲ ᱠᱚ ᱨᱟᱡᱽ ᱮᱜᱼᱟ, ᱥᱚᱝᱵᱤᱫᱷᱟᱱ ᱠᱟᱹᱱᱩᱱ ᱨᱮ ᱡᱟᱦᱟᱸ ᱚᱫᱷᱤᱠᱟᱨ ᱢᱮᱱᱟᱜᱼᱟ, ᱚᱱᱟ ᱞᱮᱠᱟ ᱟᱵᱚ ᱵᱚᱱ ᱧᱟᱢᱟ᱾ ᱟᱫᱚ ᱱᱚᱣᱟ ᱰᱟᱴᱟ ᱡᱟᱦᱟᱸ ᱢᱮᱱᱟᱜᱼᱟ, ᱱᱚᱣᱟ ᱠᱚ ᱡᱩᱫᱤ ᱵᱚᱱ ᱠᱟᱞᱮᱠᱴ ᱞᱮᱠᱷᱟᱱ ᱟᱵᱚ ᱵᱚᱱ ᱞᱟᱹᱭ ᱫᱟᱲᱮᱭᱟᱜᱼᱟ ᱡᱮ ᱥᱟᱹᱨᱤᱜᱮ ᱟᱵᱚᱨᱤᱡ ᱥᱚᱢᱟᱡᱽ ᱦᱚᱲ ᱫᱚ ᱢᱩᱨᱩᱠᱷ ᱦᱚᱲ ᱠᱚᱠᱚ ᱪᱟᱞᱟᱣᱮᱫᱼᱟ᱾ ᱟᱫᱚ ᱱᱚᱣᱟ ᱞᱮᱠᱟᱛᱮ ᱟᱵᱚ ᱱᱤᱛᱚᱜ ᱯᱩᱨᱟᱹ ᱰᱟᱴᱟ ᱵᱚᱱ ᱵᱮᱱᱟᱣ ᱞᱮᱠᱷᱟᱱ ᱥᱚᱫᱚᱨ ᱫᱟᱲᱮᱭᱟᱜᱼᱟ ᱵᱚᱱ, ᱟᱨ ᱟᱵᱚᱨᱤᱡ ᱛᱟᱞᱟ ᱨᱮᱜᱮ ᱡᱟᱦᱟᱸ ᱵᱟᱹᱭᱨᱤ ᱢᱮᱱᱟᱜ ᱠᱚᱣᱟ, ᱱᱩᱠᱩ ᱦᱚᱸᱵᱚᱱ ᱞᱟᱹᱭ ᱫᱟᱲᱮᱭᱟᱠᱚᱣᱟ ᱡᱮ ᱱᱚᱜᱼᱚᱭ ᱛᱚ ᱜᱚᱴᱟ ᱜᱮ ᱱᱩᱭ, ᱢᱟᱱᱮ ᱱᱩᱠᱩ ᱢᱟᱹᱡᱷᱤ ᱢᱟ ᱮᱠᱫᱚᱢ ᱯᱟᱨᱚᱢᱯᱚᱨᱤᱠ ᱢᱮᱱᱟᱜ ᱠᱚᱣᱟ, ᱚᱞ ᱯᱟᱲᱦᱟᱣ ᱦᱚᱸ ᱵᱟᱹᱱᱩᱜ ᱠᱚᱣᱟ, ᱵᱩᱞ ᱣᱟᱞᱟ ᱠᱚ ᱢᱮᱱᱟᱜ ᱠᱚᱣᱟ, ᱟᱨ ᱦᱟᱥᱟ ᱵᱷᱟᱥᱟ ᱞᱟᱹᱜᱤᱫ ᱫᱚ ᱢᱤᱫ ᱫᱤᱱ ᱦᱚᱸ ᱟᱛᱳ ᱨᱮ ᱵᱟᱠᱚ ᱵᱤᱪᱟᱹᱨ ᱟᱠᱟᱫᱼᱟ᱾ ᱵᱷᱳᱴ ᱢᱤᱫ ᱴᱷᱮᱱ ᱵᱚᱱ ᱵᱷᱳᱴᱟ, ᱚᱱᱟ ᱦᱚᱸ ᱵᱤᱪᱟᱹᱨ ᱵᱟᱹᱱᱩᱜᱼᱟ᱾ ᱡᱩᱢᱤᱫᱚᱜᱼᱟ ᱵᱚᱱ, ᱥᱮ ᱡᱩᱢᱤᱫ ᱠᱟᱛᱮ ᱜᱚᱢᱠᱮ ᱡᱟᱦᱟᱸᱭ ᱢᱮᱱᱮᱫᱼᱟ, ᱟᱵᱚ ᱴᱷᱮᱱ ᱫᱚ ᱡᱩᱢᱤᱫ ᱞᱮᱱᱠᱷᱟᱱ ᱪᱤᱠᱟ ᱢᱮᱱᱟᱜᱼᱟ, ᱦᱚᱲ, ᱢᱟᱱᱮ ᱦᱚᱲ ᱫᱟᱲᱮ ᱦᱚᱸ ᱢᱮᱱᱟᱜᱼᱟ, ᱟᱨ ᱟᱵᱚ ᱴᱷᱮᱱ ᱢᱟᱱᱮ ᱵᱷᱳᱴ ᱫᱟᱲᱮ ᱦᱚᱸ ᱢᱮᱱᱟᱜᱼᱟ, ᱴᱟᱠᱟ ᱫᱟᱲᱮ ᱦᱚᱸ ᱢᱮᱱᱟᱜᱼᱟ᱾ ᱛᱚ ᱱᱚᱣᱟ ᱫᱟᱲᱮ ᱛᱮᱜᱮ ᱡᱮᱛᱮᱭᱟᱜ ᱧᱟᱢᱚᱜᱼᱟ᱾ ᱟᱫᱚ ᱚᱱᱟ ᱞᱮᱠᱟᱛᱮ ᱱᱤᱛᱚᱜ ᱱᱤᱭᱟᱹᱜᱤᱧ ᱢᱮᱱᱮᱫᱼᱟ ᱡᱮ ᱟᱵᱚ ᱡᱟᱦᱟᱸ ᱰᱟᱴᱟ ᱮᱢ ᱟᱠᱟᱫ, ᱱᱚᱣᱟ ᱞᱮᱠᱟᱛᱮ ᱠᱟᱞᱮᱠᱴ ᱠᱟᱛᱮ ᱚᱱᱟ ᱵᱚᱱ ᱥᱚᱫᱚᱨ ᱞᱮᱠᱷᱟᱱ ᱡᱮ ᱱᱚᱣᱟ ᱛᱮᱦᱚᱸ ᱟᱹᱰᱤ ᱜᱟᱱ ᱦᱚᱲ ᱠᱚ ᱵᱤᱪᱟᱹᱨ ᱫᱟᱲᱮᱭᱟᱜᱼᱟ ᱡᱮ ᱥᱟᱹᱨᱤᱜᱮ᱾ ᱟᱨ ᱱᱚᱣᱟ ᱛᱮᱫᱚ ᱫᱤᱠᱩ ᱯᱩᱥᱤ ᱦᱚᱸᱠᱚ ᱧᱮᱞ ᱫᱟᱲᱮᱭᱟᱜᱼᱟ, ᱱᱚᱣᱟ ᱨᱮ ᱵᱤᱪᱟᱹᱨ ᱠᱚ ᱜᱚᱲᱚ ᱫᱟᱲᱮᱭᱟᱜᱼᱟ᱾ ᱡᱮ ᱟᱵᱚ ᱱᱚᱣᱟ ᱵᱚᱱ ᱢᱮᱱ ᱞᱮᱠᱷᱟᱱ ᱡᱮ ᱱᱩᱱᱟᱹᱜ ᱰᱷᱮᱨ ᱱᱚᱣᱟ ᱥᱚᱢᱟᱡᱽ ᱨᱮᱫᱚ ᱱᱚᱣᱟ ᱵᱟᱹᱲᱤᱡ ᱦᱚᱲ ᱠᱚ ᱪᱟᱞᱟᱣᱮᱫᱼᱟ, ᱟᱨ ᱱᱚᱣᱟ ᱞᱮᱠᱟᱛᱮ ᱟᱵᱚ ᱱᱚᱣᱟ ᱰᱟᱴᱟ ᱠᱚ ᱥᱟᱢᱟᱝ ᱠᱟᱛᱮ ᱥᱚᱨᱠᱟᱨ ᱴᱷᱮᱱ ᱦᱚᱸᱵᱚᱱ ᱥᱟᱢᱟᱝ ᱫᱟᱲᱮᱭᱟᱜᱼᱟ, ᱟᱨ ᱱᱚᱣᱟ ᱞᱮᱠᱟᱛᱮ ᱟᱵᱚ ᱢᱤᱫᱴᱟᱝ ᱚᱱᱟ ᱢᱟᱨᱟᱝ ᱡᱩᱢᱤᱫ ᱵᱚᱱ ᱟᱹᱜᱩ ᱫᱟᱲᱮᱭᱟᱜᱼᱟ, ᱢᱟᱱᱮ ᱵᱟᱫᱞᱟᱣ ᱟᱹᱜᱩ ᱫᱟᱲᱮᱭᱟᱜᱼᱟ ᱢᱟᱹᱡᱷᱤ ᱯᱟᱨᱜᱟᱱᱟ ᱪᱮᱛᱟᱱ ᱨᱮ᱾ ᱟᱫᱚ ᱚᱱᱟ ᱞᱮᱠᱟᱛᱮ ᱴᱷᱤᱠ ᱜᱮᱭᱟ, ᱟᱨ ᱱᱚᱣᱟ ᱰᱟᱴᱟ ᱠᱚ ᱱᱚᱣᱟ ᱟᱵᱚ ᱢᱟ ᱟᱹᱰᱤ ᱢᱚᱴᱟᱢᱩᱴᱤ ᱟᱵᱚ ᱱᱤᱛᱚᱜ ᱮᱠ ᱥᱚᱯᱛᱟᱦ ᱨᱮᱵᱚᱱ ᱪᱮᱥᱴᱟᱭᱟ ᱡᱮ ᱯᱨᱚᱛᱮᱠ ᱢᱟᱱᱮ ᱡᱮᱞᱟ ᱨᱮ ᱜᱚᱢᱠᱮ ᱡᱟᱦᱟᱸᱭ ᱢᱮᱱ ᱟᱠᱟᱫ ᱡᱮ 100 ᱢᱟᱹᱡᱷᱤ ᱠᱚᱣᱟᱜ ᱰᱟᱴᱟ ᱵᱚᱱ ᱠᱟᱞᱮᱠᱴᱟ, ᱟᱨ ᱯᱨᱚᱛᱮᱠ ᱵᱞᱚᱠ ᱨᱮ ᱡᱩᱫᱤ 15, 20, 25 ᱚᱱᱠᱟ ᱵᱚᱱ ᱠᱟᱞᱮᱠᱴ ᱞᱮᱠᱷᱟᱱ ᱜᱮ ᱡᱮᱞᱟ ᱨᱮ ᱢᱟᱱᱮ ᱢᱤᱱᱤᱢᱟᱢ 100 ᱢᱮᱱᱮᱜᱼᱟ, ᱟᱫᱚ ᱢᱮᱠᱥᱤᱢᱟᱢ ᱵᱚᱱ ᱟᱨᱦᱚᱸ ᱰᱷᱮᱨ ᱵᱚᱱ ᱫᱟᱲᱮᱭᱟᱜᱼᱟ 100 ᱠᱷᱚᱱ᱾ ᱟᱫᱚ ᱚᱱᱟ ᱞᱮᱠᱟᱛᱮ ᱴᱷᱤᱠ ᱜᱮᱭᱟ, ᱟᱵᱚ ᱱᱚᱣᱟ ᱠᱟᱹᱢᱤ ᱟᱹᱰᱤ ᱞᱚᱜᱚᱱ ᱱᱚᱣᱟ ᱰᱟᱴᱟ ᱨᱟᱠᱟᱵ ᱠᱟᱛᱮ ᱟᱵᱚ ᱱᱚᱣᱟ ᱯᱚᱨᱤᱵᱚᱨᱛᱚᱱ ᱥᱮᱫ ᱵᱚᱱ ᱟᱹᱜᱩᱭᱟ ᱟᱵᱚᱣᱟᱜ ᱥᱚᱢᱟᱡᱽ᱾ ᱛᱚ ᱴᱷᱤᱠ ᱜᱮᱭᱟ, ᱤᱧᱟᱹᱜ ᱱᱤᱛ ᱡᱚᱠᱷᱟ ᱫᱚ ᱱᱤᱭᱟᱹ ᱜᱮ᱾ ᱢᱟ ᱥᱟᱱᱟᱢ ᱠᱚ ᱡᱚᱦᱟᱨ᱾